ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱢᱤᱫᱴᱟᱝ ᱟᱯᱰᱮᱴ ᱵᱷᱤᱰᱤᱭᱳ ᱠᱟᱱᱟ᱾ ᱛᱚ ᱯᱮᱭᱟ ᱡᱟᱭᱜᱟ ᱨᱮᱱᱟᱜ ᱟᱯᱰᱮᱴ, ᱟᱹᱰᱤ ᱠᱷᱟᱛᱟᱨᱱᱟᱠ ᱟᱯᱰᱮᱴ ᱤᱧ ᱞᱟᱹᱭᱟᱯᱮ ᱛᱟᱵᱚᱱᱟ᱾ ᱛᱚ ᱯᱳᱭᱞᱳ ᱫᱚ ᱦᱟᱸᱜ ᱡᱟᱛᱨᱟ ᱨᱤᱞᱮᱴᱮᱰ, ᱟᱨ ᱚᱱᱟ ᱡᱟᱛᱨᱟ ᱫᱚ ᱦᱩᱭᱩᱜ ᱠᱟᱱᱟ ᱥᱳᱱᱟᱢᱩᱱᱤ ᱚᱯᱮᱨᱟ᱾ ᱥᱳᱱᱟᱢᱩᱱᱤ ᱚᱯᱮᱨᱟ ᱱᱤᱭᱟᱹ ᱥᱮᱨᱢᱟ ᱪᱮᱫ ᱪᱮᱫ ᱵᱩᱦᱤ ᱦᱟᱸᱜ ᱮ ᱩᱫᱩᱜ ᱥᱚᱫᱚᱨᱮᱜᱼᱟᱭ, ᱩᱪᱷᱟᱹᱱ ᱦᱚᱪᱚᱭᱮᱜᱼᱟᱭ, ᱚᱱᱟ ᱵᱟᱨᱮ ᱛᱮᱵᱚᱱ ᱵᱟᱲᱟᱭ ᱫᱟᱲᱮᱭᱟᱜᱼᱟ᱾ ᱟᱨ ᱱᱤᱭᱟᱹ ᱥᱮᱨᱢᱟ ᱥᱳᱱᱟᱢᱩᱱᱤ ᱚᱯᱮᱨᱟ ᱨᱮᱱᱟᱜ ᱠᱟᱹᱢᱤ ᱤᱧᱟᱹᱜ ᱪᱮᱫ, ᱦᱟᱱᱟ ᱫᱷᱟᱣ ᱢᱟ ᱦᱟᱸᱜ ᱮᱝᱠᱚᱨᱤᱝ ᱞᱮᱠᱟᱛᱤᱧ ᱪᱟᱞᱟᱣ ᱞᱮᱱᱟ, ᱤᱱᱟᱹ ᱢᱟᱲᱟᱝ ᱥᱮᱨᱢᱟ ᱫᱚ ᱠᱳᱨᱤᱭᱳᱜᱨᱟᱯᱷᱤ, ᱚᱱᱟ ᱥᱟᱞᱟᱜ ᱛᱮ ᱠᱚᱢᱮᱰᱤ ᱠᱚᱦᱚᱸᱧ ᱠᱚᱨᱟᱣ ᱵᱟᱲᱟ ᱠᱟᱜᱼᱟ᱾ ᱱᱤᱭᱟᱹ ᱥᱮᱨᱢᱟ ᱫᱚ ᱦᱟᱸᱜ ᱠᱚ ᱱᱮᱣᱛᱟ ᱠᱟᱹᱫᱤᱧᱟ ᱠᱳᱨᱤᱭᱳᱜᱨᱟᱯᱷᱤ ᱞᱮᱠᱟᱛᱮ, ᱰᱟᱱᱥ ᱤᱧ ᱪᱮᱫ ᱟᱠᱚᱣᱟ ᱠᱤᱪᱷᱩ ᱜᱟᱱ᱾ ᱛᱚ ᱚᱠᱛᱚ ᱜᱮ ᱦᱟᱸᱜ ᱤᱧ ᱧᱟᱢ ᱫᱟᱲᱮᱭᱟᱜ ᱠᱟᱱᱟ ᱥᱮ ᱵᱟᱝᱟ, ᱥᱩᱴᱤᱝ ᱥᱮᱴ ᱨᱮ ᱤᱧ ᱢᱟ ᱵᱤᱡᱤᱧ ᱛᱟᱦᱮᱱ ᱠᱟᱱᱟ, ᱥᱩᱴᱤᱝ ᱞᱮ ᱠᱚᱨᱟᱣᱮᱫᱼᱟ ᱰᱮᱞᱤ ᱰᱮᱞᱤ ᱜᱮ᱾ ᱛᱚ ᱚᱠᱛᱚ ᱚᱰᱚᱠ ᱠᱟᱛᱮᱫ ᱦᱟᱸᱜ ᱪᱟᱞᱟᱣ ᱵᱟᱠᱷᱨᱟᱧ ᱴᱨᱟᱭᱮᱫᱼᱟ, ᱵᱟᱹᱧ ᱠᱚᱱᱯᱷᱟᱨᱢ ᱠᱟᱜ ᱠᱚᱣᱟ, ᱢᱮᱱᱠᱷᱟᱱᱤᱧ ᱞᱟᱹᱭ ᱠᱟᱜ ᱠᱚᱣᱟ ᱱᱤᱦᱟᱹᱛᱤ ᱦᱟᱸᱜ ᱥᱮᱴᱮᱨᱚᱜ ᱵᱟᱠᱷᱨᱟ᱾ ᱪᱮᱥᱴᱟᱭᱟᱹᱧ ᱦᱟᱸᱜ 100% ᱥᱮᱴᱮᱨᱚᱜ ᱵᱟᱠᱷᱨᱟ᱾ ᱟᱨ ᱚᱱᱟ ᱟᱯᱰᱮᱴ ᱜᱮ ᱱᱟᱥᱮᱱᱟᱜ ᱵᱚᱱ ᱟᱸᱡᱚᱢ ᱧᱚᱜᱟ, ᱟᱨ ᱪᱮᱫ ᱪᱮᱫ ᱵᱩᱦᱤ ᱱᱤᱭᱟᱹ ᱫᱷᱟᱣ ᱮ ᱩᱪᱷᱟᱹᱱ ᱦᱚᱪᱚᱭᱮᱫᱼᱟᱭ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱱᱟᱥᱮᱱᱟᱜ ᱵᱚᱱ ᱟᱛᱮᱱ ᱞᱮᱜᱮ᱾ ᱥᱮᱴᱮᱨᱮᱱᱟ ᱨᱟᱹᱥᱠᱟᱹ ᱵᱮᱣᱨᱟ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱥᱟᱱᱛᱟᱲᱤ ᱦᱟᱭ ᱵᱷᱳᱞᱴᱮᱡᱽ ᱰᱨᱟᱢᱟ ᱟᱹᱜᱩ ᱠᱟᱛᱮᱫ ᱠᱟᱢᱥᱟᱣ ᱥᱮᱴᱮᱨᱮᱱᱟᱭ ᱡᱟᱛᱨᱟ ᱫᱩᱱᱤᱭᱟᱹ ᱨᱤᱱᱤᱡ ᱡᱟᱛᱨᱟ ᱯᱟᱨᱜᱟᱱᱟ ᱥᱳᱱᱟᱢᱩᱱᱤ ᱚᱯᱮᱨᱟ᱾ ᱥᱳᱱᱟᱢᱩᱱᱤ ᱚᱯᱮᱨᱟ ᱡᱤᱲᱤᱵ ᱡᱟᱲᱟᱵ ᱞᱟᱭᱤᱴ ᱥᱟᱞᱟᱜ ᱦᱟᱭ ᱠᱣᱟᱞᱤᱴᱤ ᱥᱴᱮᱡᱽ ᱟᱨ ᱰᱚᱞᱵᱤ ᱰᱤᱡᱤᱴᱟᱞ ᱥᱟᱣᱩᱱᱰ᱾ ᱡᱩᱣᱟᱹᱱ ᱠᱚᱲᱟ ᱠᱩᱲᱤᱭᱟᱜ ᱰᱟᱸᱰᱟ ᱦᱤᱞᱟᱹᱣ ᱪᱷᱮᱢᱮᱠ ᱛᱟᱲᱟᱢ ᱦᱚᱴᱚᱜ ᱠᱚᱫᱚᱨ ᱞᱩᱦᱩᱠ ᱥᱟᱶᱛᱮ ᱦᱟᱨᱴᱵᱤᱴ ᱨᱮᱠᱚᱨᱰ ᱰᱟᱱᱥ ᱟᱨ ᱥᱮᱨᱮᱧ ᱥᱤᱠᱟᱹᱨᱤᱭᱟᱹ ᱠᱚᱣᱟᱜ ᱨᱟᱦᱟ ᱟᱲᱟᱝ ᱚᱱᱛᱚᱨ ᱢᱚᱱᱮ ᱨᱮ ᱛᱟᱨᱠᱚ ᱩᱛᱟᱹᱨᱚᱜᱼᱟ᱾ ᱦᱟᱭ ᱵᱟᱡᱮᱴ ᱡᱟᱛᱨᱟ ᱫᱩᱱᱤᱭᱟᱹ ᱨᱤᱱ ᱯᱟᱹᱨᱩᱠᱷᱤᱭᱟᱹ ᱟᱨᱴᱤᱥᱴ ᱥᱟᱶᱛᱮ ᱧᱩᱛᱩᱢᱟᱱ ᱚᱱᱚᱞᱤᱭᱟᱹ ᱜᱚᱢᱠᱮ ᱛᱟᱠᱚᱣᱟᱜ ᱯᱚᱛᱚᱵ ᱥᱟᱯᱲᱟᱣ ᱟᱠᱟᱱᱟ᱾ ᱱᱤᱭᱟᱹ ᱥᱮᱨᱢᱟ ᱢᱮᱱᱫᱚ 2023-24 ᱥᱟᱞ ᱥᱳᱱᱟᱢᱩᱱᱤ ᱚᱯᱮᱨᱟ ᱩᱫᱩᱜ ᱥᱚᱫᱚᱨᱟᱭ ᱱᱚᱣᱟ ᱥᱮᱨᱢᱟ ᱨᱮᱱᱟᱜ ᱡᱷᱟᱠᱟᱥ ᱠᱷᱚᱱ ᱡᱷᱟᱠᱟᱥ ᱠᱷᱮᱞᱳᱰ ᱯᱩᱛᱷᱤ, ᱥᱚᱨᱮᱥ ᱠᱷᱚᱱ ᱥᱚᱨᱮᱥ ᱯᱚᱛᱚᱵ, ᱢᱟᱱᱚᱛᱟᱱ ᱥᱩᱥᱤᱞ ᱵᱮᱥᱨᱟ ᱜᱚᱢᱠᱮ ᱛᱤᱠᱤᱱᱟᱜ ᱚᱱᱚᱞ ᱯᱩᱛᱷᱤ ᱟᱞᱚᱢ ᱵᱟᱹᱜᱤᱭᱟᱹᱧᱟ ᱫᱩᱠ ᱫᱚᱨᱭᱟ ᱨᱮ, ᱮᱠᱞᱟᱧ ᱛᱟᱦᱮᱱᱟ ᱚᱠᱚᱭ ᱦᱤᱨᱞᱟᱹ ᱨᱮ᱾ ᱟᱞᱚᱢ ᱵᱟᱹᱜᱤᱭᱟᱹᱧᱟ ᱫᱩᱠ ᱫᱚᱨᱭᱟ ᱨᱮ, ᱮᱠᱞᱟᱧ ᱛᱟᱦᱮᱱᱟ ᱚᱠᱚᱭ ᱦᱤᱨᱞᱟᱹ ᱨᱮ᱾ ᱚᱱᱠᱟᱜᱮ ᱫᱚᱥᱟᱨ ᱥᱟᱯᱲᱟᱣ ᱢᱮᱱᱟᱜ ᱠᱟᱜᱼᱟ ᱥᱟᱠᱚᱢ ᱥᱤᱸᱫᱩᱨᱤᱧ ᱠᱩᱞᱤᱭᱮ ᱠᱟᱱᱟ, ᱫᱩᱞᱟᱹᱲ ᱜᱟᱛᱮ ᱛᱤᱥᱮ ᱨᱩᱣᱟᱹᱲ ᱠᱟᱱᱟ᱾ ᱥᱟᱠᱚᱢ ᱥᱤᱸᱫᱩᱨᱤᱧ ᱠᱩᱞᱤᱭᱮ ᱠᱟᱱᱟ, ᱫᱩᱞᱟᱹᱲ ᱜᱟᱛᱮ ᱛᱤᱥᱮ ᱨᱩᱣᱟᱹᱲ ᱠᱟᱱᱟ᱾ ᱛᱚ ᱱᱚᱣᱟ ᱫᱚ ᱛᱟᱦᱮᱸ ᱠᱟᱱᱟ ᱟᱯᱮ ᱠᱚ ᱵᱟᱠᱷᱨᱟ ᱵᱟᱰᱟᱭ ᱡᱚᱝ ᱠᱟᱛᱷᱟ᱾ ᱚᱠᱚᱭ ᱠᱚ ᱡᱩᱫᱤ ᱡᱟᱛᱨᱟ ᱥᱳᱱᱟᱢᱩᱱᱤ ᱚᱯᱮᱨᱟ ᱵᱩᱠᱤᱝ ᱥᱟᱱᱟᱭᱮᱫ ᱯᱮᱭᱟ, ᱵᱩᱠᱤᱝ ᱪᱟᱹᱞᱩ ᱟᱠᱟᱱᱟ᱾ ᱠᱚᱱᱴᱟᱠᱴ ᱱᱚᱢᱵᱚᱨ ᱦᱩᱭᱩᱜ ᱠᱟᱱᱟ 7609022756, 7609022756᱾ ᱟᱨ ᱢᱤᱫᱴᱟᱝ ᱦᱩᱭᱩᱜ ᱠᱟᱱᱟ 9556332932, 9556332932᱾ ᱟᱨ ᱢᱤᱫᱴᱟᱝ ᱦᱩᱭᱩᱜ ᱠᱟᱱᱟ 8114983334, 8114983334᱾ ᱟᱨ ᱢᱤᱫᱴᱟᱝ ᱦᱩᱭᱩᱜ ᱠᱟᱱᱟ 9777981874, 9777981874᱾ ᱡᱟᱦᱟᱸᱭ ᱠᱚ ᱡᱩᱫᱤ ᱵᱩᱠᱤᱝ ᱥᱟᱱᱟᱭᱮᱫ ᱯᱮᱭᱟ, ᱱᱚᱣᱟ ᱱᱚᱢᱵᱚᱨ ᱨᱮᱯᱮ ᱠᱚᱱᱴᱟᱠᱴ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱧᱮᱯᱮᱞ ᱧᱟᱯᱟᱢ ᱥᱟᱱᱟᱭᱮᱫ ᱵᱚᱱᱟ, ᱛᱚᱵᱮ ᱫᱚ ᱥᱳᱱᱟᱢᱩᱱᱤ ᱚᱯᱮᱨᱟ ᱟᱠᱚᱣᱟᱜ ᱚᱯᱷᱤᱥ ᱨᱮᱵᱚᱱ ᱥᱮᱴᱮᱨ ᱫᱟᱲᱮᱭᱟᱜᱼᱟ᱾ ᱥᱳᱱᱟᱢᱩᱱᱤ ᱚᱯᱮᱨᱟ ᱧᱮᱯᱮᱞ ᱧᱟᱯᱟᱢ ᱴᱷᱟᱶ ᱫᱚ ᱦᱩᱭᱩᱜ ᱠᱟᱱᱟ 8 ᱡᱚᱨᱰᱟ, ᱯᱳᱥᱴ ᱢᱚᱦᱚᱞᱰᱤᱦᱟ, ᱵᱷᱟᱭᱟ ᱵᱟᱫᱟᱢ ᱯᱟᱦᱟᱲ, ᱨᱟᱭᱨᱚᱝᱯᱩᱨ, ᱢᱚᱭᱩᱨᱵᱷᱚᱸᱡᱽ, ᱩᱰᱤᱥᱟ᱾ ᱟᱨ ᱢᱤᱫ ᱫᱷᱟᱣ ᱤᱧ ᱞᱟᱹᱭ ᱫᱚᱦᱚᱭᱮᱫᱼᱟ, 8 ᱡᱚᱨᱰᱟ, ᱯᱳᱥᱴ ᱢᱚᱦᱚᱞᱰᱤᱦᱟ, ᱵᱷᱟᱭᱟ ᱵᱟᱫᱟᱢ ᱯᱟᱦᱟᱲ, ᱨᱟᱭᱨᱚᱝᱯᱩᱨ, ᱢᱚᱭᱩᱨᱵᱷᱚᱸᱡᱽ, ᱩᱰᱤᱥᱟ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱥᱳᱱᱟᱢᱩᱱᱤ ᱚᱯᱮᱨᱟ ᱨᱮᱱᱟᱜ ᱟᱯᱰᱮᱴ᱾ ᱱᱤᱛᱚᱜ ᱫᱚᱵᱚᱱ ᱦᱤᱡᱩᱜᱼᱟ ᱚᱨᱠᱮᱥᱴᱨᱟ ᱟᱯᱰᱮᱴ, ᱟᱨ ᱱᱚᱣᱟ ᱚᱨᱠᱮᱥᱴᱨᱟ ᱫᱚ ᱦᱩᱭᱩᱜ ᱠᱟᱱᱟ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱᱟᱜ ᱱᱟᱭᱤᱴ, ᱡᱟᱦᱟᱸ ᱠᱤ ᱵᱷᱚᱸᱡᱽ ᱠᱚᱭᱮᱞ ᱢᱚᱝᱜᱚᱞ ᱦᱟᱸᱥᱫᱟ ᱱᱟᱭᱤᱴ ᱧᱩᱛᱩᱢ ᱛᱮ ᱦᱟᱸᱜ ᱦᱩᱭᱩᱜᱼᱟ᱾ ᱟᱨ ᱚᱱᱟ ᱡᱟᱭᱜᱟ ᱫᱚ ᱦᱟᱸᱜ ᱡᱷᱟᱲᱜᱨᱟᱢ ᱮᱨᱤᱭᱟ ᱨᱮ᱾ ᱟᱨ ᱚᱠᱚᱭ ᱠᱚ ᱥᱮᱨᱮᱧ ᱥᱤᱠᱟᱹᱨᱤᱭᱟᱹ ᱠᱚ ᱥᱮᱱᱚᱜ ᱠᱟᱱᱟ, ᱚᱱᱟ ᱥᱟᱞᱟᱜ ᱛᱮ ᱦᱟᱸᱜ ᱢᱮᱱ ᱠᱟᱛᱷᱟ ᱫᱚ ᱦᱩᱭᱩᱜ ᱠᱟᱱᱟ, ᱤᱧᱤᱧ ᱥᱮᱱᱚᱜ ᱠᱟᱱᱟ, ᱚᱱᱟ ᱠᱷᱟᱹᱛᱤᱨ ᱦᱟᱸᱜ ᱱᱚᱣᱟ ᱟᱯᱰᱮᱴ ᱠᱚᱫᱚᱧ ᱵᱟᱲᱟᱭ ᱦᱚᱪᱚᱭᱮᱫ ᱯᱮ ᱛᱟᱵᱚᱱᱟ᱾ ᱡᱟᱦᱟᱸ ᱠᱚ ᱴᱤᱢ ᱥᱟᱞᱟᱜ ᱤᱧ ᱱᱟᱥᱮ ᱱᱟᱥᱮ ᱥᱮᱞᱮᱫ ᱢᱤᱱᱟᱹᱧᱟ, ᱚᱱᱟ ᱠᱚᱜᱮ ᱦᱟᱸᱜ ᱟᱯᱰᱮᱴ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱛᱚ ᱤᱧ ᱥᱮᱴᱮᱨᱤᱧ ᱛᱟᱦᱮᱱ ᱠᱟᱱᱟ ᱚᱱᱟ ᱡᱷᱟᱲᱜᱨᱟᱢ ᱮᱨᱤᱭᱟ, ᱡᱟᱦᱟᱸ ᱛᱤᱥ ᱦᱟᱸᱜ ᱚᱱᱟ ᱯᱨᱳᱜᱨᱟᱢ ᱦᱩᱭᱩᱜᱼᱟ, ᱚᱨᱠᱮᱥᱴᱨᱟ ᱯᱨᱳᱜᱨᱟᱢ᱾ ᱟᱨ ᱚᱱᱟ ᱯᱨᱳᱜᱨᱟᱢ ᱰᱮᱴ ᱫᱚ ᱦᱩᱭᱩᱜ ᱠᱟᱱᱟ 27 ᱛᱟᱹᱨᱤᱠᱷ, ᱮᱸᱫᱮ ᱯᱟᱨᱟᱵᱽ ᱦᱚᱛᱮ ᱛᱮ ᱦᱩᱭᱩᱜ ᱠᱟᱱᱟ᱾ ᱛᱚ ᱚᱱᱟ ᱠᱷᱟᱹᱛᱤᱨ ᱥᱟᱱᱟᱢ ᱠᱚᱧ ᱫᱩ ᱫᱮᱞᱟ ᱟᱯᱮᱭᱟ, ᱥᱟᱱᱟᱢ ᱠᱚ ᱥᱮᱴᱮᱨᱚᱜ ᱛᱟᱵᱚᱱ ᱯᱮ᱾ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱦᱟᱸᱜ ᱧᱮᱧᱮᱞᱤᱭᱟᱹ ᱵᱚᱭᱦᱟ ᱢᱤᱥᱤ ᱠᱚ ᱢᱮᱱᱟᱜ ᱯᱮ ᱛᱟᱵᱚᱱᱟ, ᱟᱨ ᱥᱮᱴᱮᱨ ᱯᱮ ᱛᱟᱦᱮᱱ ᱠᱷᱟᱱ ᱫᱚ ᱱᱤᱦᱟᱹᱛᱤ ᱧᱮᱯᱮᱞ ᱧᱟᱯᱟᱢ ᱦᱩᱭ ᱫᱟᱲᱮᱭᱟᱜᱼᱟ, ᱟᱨ ᱥᱟᱱᱟᱢ ᱠᱚ ᱨᱟᱹᱥᱠᱟᱹ ᱨᱚᱢᱚᱡᱟᱵᱚᱱ᱾ ᱛᱚ ᱴᱷᱤᱠ ᱜᱮᱭᱟ, ᱛᱚᱵᱮ ᱚᱱᱟ ᱨᱮᱱᱟᱜ ᱟᱯᱰᱮᱴ ᱱᱟᱥᱮᱱᱟᱜ ᱵᱚᱱ ᱟᱸᱡᱚᱢ ᱧᱚᱜᱟ᱾ ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ ᱟᱯᱮ ᱠᱚᱣᱟᱜ ᱢᱮᱞᱟᱝᱠᱤ ᱪᱮᱛᱟᱱ ᱛᱮᱠᱤᱱ ᱠᱟᱢᱥᱟᱣ ᱥᱮᱴᱮᱨᱚᱜ ᱠᱟᱱᱟ ᱩᱰᱤᱥᱟ ᱫᱤᱥᱚᱢ ᱨᱤᱱᱤᱡ ᱵᱷᱚᱸᱡᱽ ᱠᱚᱭᱮᱞ ᱢᱚᱝᱜᱚᱞ ᱦᱟᱸᱥᱫᱟ᱾ ᱩᱱᱠᱤᱱ ᱥᱟᱞᱟᱜ ᱛᱮ ᱟᱨᱦᱚᱸ ᱠᱤᱱ ᱦᱤᱡᱩᱜ ᱠᱟᱱᱟ ᱵᱷᱚᱸᱡᱽ ᱯᱟᱹᱱᱤᱨ ᱯᱤᱭᱳ ᱪᱷᱤᱛᱟᱹ ᱵᱮᱥᱨᱟ᱾ ᱚᱱᱟ ᱥᱟᱞᱟᱜ ᱛᱮᱠᱤᱱ ᱦᱤᱡᱩᱜ ᱠᱟᱱᱟ ᱞᱚᱵᱚ ᱠᱩᱢᱟᱨ ᱦᱟᱸᱥᱫᱟ᱾ ᱩᱱᱠᱤᱱ ᱥᱟᱞᱟᱜ ᱛᱮᱠᱤᱱ ᱦᱤᱡᱩᱜ ᱠᱟᱱᱟ ᱚᱦᱚᱞᱭᱟ ᱦᱟᱸᱥᱫᱟ᱾ ᱟᱨᱦᱚᱸ ᱧᱩᱛᱩᱢᱟᱱ ᱥᱮᱨᱮᱧ ᱥᱤᱠᱟᱹᱨᱤᱭᱟᱹ ᱠᱚ ᱦᱤᱡᱩᱜ ᱠᱟᱱᱟ, ᱡᱟᱦᱟᱸ ᱞᱮᱠᱟ ᱯᱨᱚᱫᱷᱟᱱ ᱥᱚᱨᱮᱱ, ᱥᱢᱨᱩᱛᱤ ᱨᱮᱠᱷᱟ ᱥᱚᱨᱮᱱ, ᱨᱟᱡᱮᱥ, ᱢᱤᱱᱚᱛᱤ᱾ ᱫᱮᱞᱟ ᱛᱚᱵᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱥᱮᱴᱮᱨᱚᱜ ᱢᱟᱵᱚᱱ BKPPMC ᱢᱚᱞ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱴᱷᱮᱱ᱾ ᱴᱷᱟᱶ ᱫᱚ ᱦᱩᱭᱩᱜ ᱠᱟᱱᱟ ᱪᱤᱭᱚ ᱟᱠᱟᱝ ᱡᱚᱡᱚᱰᱤᱦᱤ, ᱯᱤᱭᱟᱹᱞᱜᱟᱹᱲᱤᱭᱟᱹ, ᱵᱚᱥᱚᱱᱛᱯᱩᱨ ᱠᱩᱞᱵᱩᱱᱤ, ᱡᱷᱟᱲᱜᱨᱟᱢ᱾ ᱟᱞᱚᱯᱮ ᱦᱤᱲᱤᱧ ᱛᱟᱵᱚᱱᱟ ᱢᱚᱞ ᱫᱤᱥᱚᱢ ᱥᱚᱨᱮᱥ ᱮᱸᱫᱮ ᱯᱟᱨᱟᱵᱽ᱾ ᱟᱞᱚᱯᱮ ᱦᱤᱲᱤᱧ ᱛᱟᱵᱚᱱᱟ ᱢᱚᱞ ᱫᱤᱥᱚᱢ ᱥᱚᱨᱮᱥ ᱮᱸᱫᱮ ᱯᱟᱨᱟᱵᱽ᱾ ᱟᱹᱰᱤ ᱨᱟᱹᱥᱠᱟᱹ ᱜᱮ ᱩᱪᱷᱟᱹᱱᱚᱜ ᱠᱟᱱᱟ ᱫᱟᱨᱟᱭ ᱠᱟᱱ ᱤᱝᱨᱮᱡᱤ ᱢᱟᱹᱦᱤᱛ 27/9/2023, ᱢᱮᱱᱫᱚ ᱵᱩᱫᱷᱵᱟᱨ ᱦᱤᱞᱳᱜ᱾ ᱟᱞᱚᱯᱮ ᱦᱤᱲᱤᱧ ᱛᱟᱵᱚᱱᱟ ᱢᱚᱞ ᱫᱤᱥᱚᱢ ᱥᱚᱨᱮᱥ ᱮᱸᱫᱮ ᱯᱟᱨᱟᱵᱽ᱾ ᱨᱟᱹᱥᱠᱟᱹ ᱨᱚᱢᱚᱡᱟᱵᱚᱱ, ᱮᱱᱮᱡ ᱟᱠᱷᱲᱟ ᱨᱮᱵᱚᱱ ᱮᱱᱮᱡᱟᱵᱚᱱ, ᱥᱮᱨᱮᱧᱟᱵᱚᱱ, ᱥᱟᱱᱟᱢ ᱠᱚᱴᱷᱮᱱ ᱱᱮᱸᱰᱟ ᱛᱟᱦᱮᱸᱭᱮᱱᱟ, ᱥᱮᱴᱮᱨ ᱨᱮᱵᱚᱱ ᱛᱟᱦᱮᱱ ᱢᱟ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱵᱟᱨᱭᱟ ᱟᱯᱰᱮᱴ᱾ ᱯᱩᱭᱞᱩ ᱢᱟ ᱦᱟᱸᱜ ᱡᱟᱛᱨᱟ ᱟᱯᱰᱮᱴ, ᱫᱚᱥᱟᱨᱟᱜ ᱫᱚ ᱦᱟᱸᱜ ᱚᱨᱠᱮᱥᱴᱨᱟ ᱟᱯᱰᱮᱴ᱾ ᱱᱤᱛᱚᱜ ᱫᱚ ᱡᱟᱛᱨᱟ ᱦᱚᱸ ᱵᱟᱝᱟ ᱥᱮ ᱚᱨᱠᱮᱥᱴᱨᱟ ᱦᱚᱸ ᱵᱟᱝᱟ, ᱱᱤᱛᱟᱜ ᱟᱯᱰᱮᱴ ᱫᱚ ᱢᱤᱫᱴᱟᱝ ᱮᱱᱮᱡ ᱟᱠᱷᱲᱟ, ᱢᱮᱱᱫᱚ ᱮᱸᱫᱮ ᱯᱟᱨᱟᱵᱽ ᱦᱚᱛᱮᱛᱮ ᱦᱩᱭᱩᱜ ᱠᱟᱱᱟ ᱨᱟᱹᱥᱠᱟᱹ ᱨᱚᱢᱚᱡᱽ ᱵᱩᱨᱩ ᱡᱟᱛᱨᱟ ᱮᱱᱮᱡ᱾ ᱢᱤᱫ ᱧᱤᱫᱟᱹ ᱠᱚ ᱮᱱᱮᱡᱟ᱾ ᱟᱨ ᱚᱱᱟ ᱡᱟᱭᱜᱟ ᱫᱚ ᱤᱧ ᱦᱚᱸ ᱢᱟᱲᱟᱝ ᱠᱷᱚᱱ ᱫᱚ ᱟᱹᱰᱤ ᱫᱷᱟᱣ ᱤᱧ ᱥᱮᱱ ᱟᱠᱟᱱᱟ᱾ ᱟᱨ ᱱᱚᱜᱼᱚᱭ ᱪᱟᱞᱟᱣᱮᱱ ᱥᱮᱨᱢᱟ ᱫᱚ ᱵᱟᱹᱧ ᱥᱮᱱ ᱟᱠᱟᱱᱟ, ᱵᱟᱨ ᱥᱮᱨᱢᱟ ᱜᱟᱱ ᱵᱟᱹᱧ ᱥᱮᱱ ᱟᱠᱟᱱᱟ᱾ ᱤᱱᱟᱹ ᱞᱟᱦᱟ ᱨᱮᱫᱚ ᱠᱚᱱᱴᱤᱱᱤᱭᱩ ᱜᱤᱧ ᱥᱮᱱ ᱟᱠᱟᱱᱟ, ᱢᱤᱫ ᱧᱤᱫᱟᱹ ᱦᱚᱸᱧ ᱮᱱᱮᱡ ᱠᱟᱜᱼᱟ᱾ ᱟᱹᱰᱤ ᱨᱟᱹᱥᱠᱟᱹ ᱨᱚᱢᱚᱡᱽ ᱠᱚ ᱮᱱᱮᱡᱟ᱾ ᱟᱨ ᱚᱱᱟ ᱫᱚ ᱳᱭᱮᱥᱴ ᱵᱮᱝᱜᱚᱞ ᱨᱮ ᱯᱟᱲᱟᱜ ᱠᱟᱱᱟ, ᱢᱮᱱᱠᱷᱟᱱ ᱟᱞᱮ ᱴᱷᱮᱱ ᱠᱷᱚᱱ ᱫᱚ ᱡᱟᱹᱥᱛᱤ ᱥᱟᱺᱜᱤᱧ ᱫᱚ ᱵᱟᱝᱟ, ᱤᱱᱟᱹ 30 ᱠᱤᱞᱳᱢᱤᱴᱟᱨ ᱜᱟᱱ ᱦᱩᱭᱩᱜᱼᱟ᱾ ᱛᱚ ᱤᱱᱟᱹᱜ ᱥᱟᱺᱜᱤᱧ ᱜᱟᱱ ᱜᱮ ᱦᱩᱭᱩᱜᱼᱟ᱾ ᱚᱱᱟ ᱮᱨᱤᱭᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱢᱩᱱᱰᱟ᱾ ᱟᱨ ᱚᱸᱰᱮ ᱫᱚ ᱮᱸᱫᱮ ᱯᱟᱨᱟᱵᱽ ᱟᱹᱰᱤ ᱨᱟᱹᱥᱠᱟᱹ ᱨᱚᱢᱚᱡᱟᱠᱚ᱾ ᱚᱸᱰᱮᱱ ᱠᱚ ᱡᱟᱦᱟᱸ ᱛᱤᱱᱟᱹᱜ ᱜᱮ ᱦᱟᱸᱜ ᱥᱟᱱᱛᱟᱲ ᱠᱷᱮᱨᱣᱟᱲ ᱦᱚᱲ ᱦᱚᱯᱚᱱ ᱠᱚ ᱢᱮᱱᱟᱜ ᱠᱟᱜ ᱠᱚᱣᱟ, ᱟᱹᱰᱤ ᱨᱟᱹᱥᱠᱟᱹ ᱨᱚᱢᱚᱡᱽ, ᱟᱹᱰᱤ ᱜᱟᱱ ᱠᱚ ᱡᱟᱣᱨᱟᱜᱼᱟ, ᱢᱤᱫ ᱧᱤᱫᱟᱹ ᱠᱚ ᱮᱱᱮᱡᱟ᱾ ᱟᱹᱰᱤ ᱵᱮᱥᱛᱮ ᱦᱩᱭᱩᱜ ᱜᱮᱭᱟ ᱡᱟᱣ ᱠᱷᱚᱱ ᱜᱮ᱾ ᱛᱚ ᱚᱱᱟ ᱠᱷᱟᱹᱛᱤᱨ ᱤᱧᱟᱹᱜ ᱟᱸᱥ ᱢᱮᱱᱟᱜᱼᱟ ᱦᱟᱸᱜ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱦᱚᱲ ᱥᱮᱴᱮᱨᱚᱜ ᱛᱟᱵᱚᱱ ᱯᱮ᱾ ᱟᱨ ᱤᱧ ᱦᱚᱸ ᱦᱟᱸᱜ ᱤᱧ ᱪᱮᱥᱴᱟᱭᱮᱫᱼᱟ ᱥᱮᱴᱮᱨᱚᱜ ᱵᱟᱠᱷᱨᱟ᱾ ᱟᱨ ᱥᱮᱴᱮᱨ ᱞᱮᱠᱷᱟᱱ ᱜᱮ ᱱᱤᱦᱟᱹᱛᱤ ᱧᱮᱯᱮᱞ ᱠᱚ ᱦᱟᱸᱜ ᱦᱩᱭᱩᱜᱼᱟ᱾ ᱟᱨ ᱢᱤᱫ ᱱᱮᱣᱛᱟ ᱜᱤᱨᱟᱹ ᱟᱹᱰᱤ ᱨᱟᱹᱥᱠᱟᱹ ᱜᱮ ᱥᱮᱴᱮᱨᱮᱱᱟ, ᱟᱞᱚᱯᱮ ᱦᱤᱲᱤᱧ ᱛᱟᱵᱚᱱᱟ, ᱥᱮᱴᱮᱨ ᱨᱮᱵᱚᱱ ᱛᱟᱦᱮᱱ ᱢᱟ᱾ ᱜᱚᱢᱩᱱᱰᱟ ᱟᱹᱫᱤᱵᱟᱹᱥᱤ ᱤᱱᱫᱩ ᱢᱮᱞᱟ ᱢᱤᱫ ᱧᱤᱫᱟᱹ ᱵᱩᱨᱩ ᱡᱟᱛᱨᱟ ᱮᱱᱮᱡ ᱮ ᱩᱪᱷᱟᱹᱱ ᱦᱚᱪᱚᱭᱮᱫᱼᱟᱭ᱾ ᱜᱚᱢᱩᱱᱰᱟ ᱟᱹᱫᱤᱵᱟᱹᱥᱤ ᱤᱱᱫᱩ ᱢᱮᱞᱟ ᱢᱤᱫ ᱧᱤᱫᱟᱹ ᱵᱩᱨᱩ ᱡᱟᱛᱨᱟ ᱮᱱᱮᱡ ᱮ ᱩᱪᱷᱟᱹᱱ ᱦᱚᱪᱚᱭᱮᱫᱼᱟᱭ ᱫᱟᱨᱟᱭ ᱠᱟᱱ 18-19 ᱛᱟᱹᱨᱤᱠᱷ, ᱢᱮᱱᱫᱚ 18 ᱛᱟᱹᱨᱤᱠᱷ ᱫᱚ ᱯᱳᱭᱞᱳ ᱢᱟᱦᱟ, 19 ᱛᱟᱹᱨᱤᱠᱷ ᱫᱚ ᱥᱟᱹᱨᱫᱤ ᱢᱟᱦᱟ᱾ ᱜᱚᱢᱩᱱᱰᱟ ᱮᱸᱫᱮ ᱴᱟᱺᱰᱤ ᱰᱟᱹᱦᱤ ᱨᱮᱵᱚᱱ ᱥᱮᱴᱮᱨᱚᱜ ᱢᱟ᱾ ᱜᱚᱢᱩᱱᱰᱟ ᱮᱸᱫᱮ ᱴᱟᱺᱰᱤ ᱰᱟᱹᱦᱤ ᱨᱮᱵᱚᱱ ᱥᱮᱴᱮᱨᱚᱜ ᱢᱟ᱾ ᱩᱪᱷᱟᱹᱱ ᱦᱚᱪᱚᱭᱮᱫᱼᱟᱭ ᱮᱸᱫᱮ ᱯᱟᱨᱟᱵᱽ ᱦᱚᱛᱮᱛᱮ ᱟᱹᱰᱤ ᱨᱟᱹᱥᱠᱟᱹ ᱜᱮ ᱜᱚᱢᱩᱱᱰᱟ ᱟᱹᱫᱤᱵᱟᱹᱥᱤ ᱤᱱᱫᱩ ᱢᱮᱞᱟ ᱢᱤᱫ ᱧᱤᱫᱟᱹ ᱵᱩᱨᱩ ᱡᱟᱛᱨᱟ ᱮᱱᱮᱡ᱾ ᱴᱷᱟᱶ ᱫᱚ ᱦᱩᱭᱩᱜ ᱠᱟᱱᱟ ᱜᱚᱢᱩᱱᱰᱟᱹ, ᱯᱚᱪᱷᱤᱢ ᱢᱮᱫᱽᱱᱟᱯᱩᱨ, ᱳᱭᱮᱥᱴ ᱵᱮᱝᱜᱚᱞ᱾ ᱴᱷᱤᱠ ᱜᱮᱭᱟ, ᱛᱚᱵᱮ ᱜᱟᱛᱮ ᱠᱚ, ᱵᱟᱰᱟᱭ ᱠᱮᱫ ᱛᱟᱵᱚᱱᱟᱯᱮ ᱟᱯᱰᱮᱴ ᱵᱷᱤᱰᱤᱭᱳ ᱚᱠᱟ ᱞᱮᱠᱟ ᱛᱟᱦᱮᱸ ᱠᱟᱱᱟ᱾ ᱠᱚᱢᱮᱱᱴ ᱠᱟᱛᱮᱫ ᱵᱟᱰᱟᱭ ᱦᱚᱪᱚᱧ ᱯᱮ, ᱪᱮᱫᱟᱜ ᱥᱮ ᱤᱧ ᱢᱟ ᱦᱟᱸᱜ ᱤᱧ ᱞᱟᱹᱭ ᱥᱚᱫᱚᱨᱟᱜ ᱯᱮᱭᱟ ᱡᱟᱛᱨᱟ ᱵᱤᱥᱚᱭ, ᱚᱨᱠᱮᱥᱴᱨᱟ ᱵᱤᱥᱚᱭ ᱟᱨ ᱵᱩᱨᱩ ᱡᱟᱛᱨᱟ ᱵᱤᱥᱚᱭ᱾ ᱛᱚ ᱜᱟᱛᱮ ᱠᱚ, ᱵᱟᱰᱟᱭ ᱠᱮᱫ ᱛᱟᱵᱚᱱᱟᱯᱮ ᱥᱟᱱᱟᱢ ᱞᱮᱠᱟᱱᱟᱜ ᱟᱯᱰᱮᱴ᱾ ᱡᱩᱫᱤ ᱦᱟᱸᱜ ᱥᱳᱱᱟᱢᱚᱱᱤ ᱚᱯᱮᱨᱟ ᱰᱮᱱᱥ ᱪᱮᱪᱮᱫ ᱤᱧ ᱥᱮᱱ ᱮᱱᱟ ᱠᱳᱨᱤᱭᱳᱜᱨᱟᱯᱷᱤ ᱞᱮᱠᱟᱛᱮ, ᱛᱚᱵᱮ ᱦᱟᱸᱜ ᱱᱤᱭᱟᱹ ᱥᱮᱨᱢᱟ ᱢᱤᱫ ᱵᱟᱨ ᱰᱮᱱᱥ ᱦᱟᱸᱜ ᱤᱧᱟᱹᱜ ᱯᱮ ᱧᱟᱢ ᱫᱟᱲᱮᱭᱟᱜᱼᱟ᱾ ᱢᱤᱫᱴᱟᱝ ᱰᱟᱱᱥ ᱢᱟᱥᱴᱟᱨ ᱢᱟ ᱦᱟᱸᱜ ᱡᱷᱚᱛᱚ ᱵᱟᱭ ᱪᱮᱫ ᱟᱠᱚᱣᱟᱭ, ᱠᱤᱪᱷᱩ ᱜᱟᱱ ᱟᱨᱦᱚᱸ ᱮᱴᱟᱜ ᱰᱟᱱᱥ ᱢᱟᱥᱴᱟᱨ ᱠᱚᱠᱚ ᱦᱤᱡᱩᱜᱼᱟ, ᱢᱮᱱᱠᱷᱟᱱ ᱤᱧ ᱯᱟᱥᱴᱟ ᱛᱮ ᱦᱟᱸᱜ ᱡᱩᱫᱤᱧ ᱥᱮᱴᱮᱨᱚᱜ ᱠᱟᱱᱟ, ᱛᱚᱵᱮ ᱵᱟᱨᱭᱟ ᱯᱮᱭᱟ ᱰᱮᱱᱥ ᱦᱟᱸᱜ ᱯᱮ ᱧᱟᱢ ᱫᱟᱲᱮᱭᱟᱜᱼᱟ᱾ ᱟᱨ ᱚᱨᱠᱮᱥᱴᱨᱟ ᱠᱟᱛᱷᱟ ᱡᱟᱦᱟᱸ ᱞᱮᱠᱟᱧ ᱞᱟᱹᱭ ᱠᱮᱜᱼᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱱᱟᱭᱤᱴ ᱚᱨᱠᱮᱥᱴᱨᱟ, ᱡᱩᱫᱤ ᱦᱟᱸᱜ ᱡᱷᱟᱲᱜᱨᱟᱢ ᱨᱮ ᱡᱟᱦᱟᱸᱭ ᱠᱚᱯᱮ ᱥᱮᱴᱮᱨᱚᱜ ᱠᱟᱱᱟ, ᱛᱚᱵᱮ ᱤᱧ ᱦᱟᱸᱜ ᱯᱮ ᱧᱟᱢᱤᱧ ᱠᱟᱱᱟ, ᱱᱚᱣᱟ ᱫᱚ ᱠᱚᱱᱯᱷᱟᱨᱢ ᱟᱠᱟᱱᱟ᱾ 27 ᱛᱟᱹᱨᱤᱠᱷ ᱦᱤᱞᱳᱜ ᱦᱟᱸᱜ ᱥᱮᱴᱮᱨᱤᱧ ᱛᱟᱦᱮᱱ ᱠᱟᱱᱟ᱾ ᱟᱨ ᱡᱟᱦᱟᱸ ᱮᱸᱫᱮᱯᱟᱨᱟ ᱵᱩᱨᱩ ᱡᱟᱛᱨᱟ ᱮᱱᱮᱡ ᱡᱟᱦᱟᱸ ᱜᱚᱢᱩᱱᱰᱟ ᱨᱮ, ᱚᱸᱰᱮ ᱦᱟᱸᱜ ᱥᱮᱴᱮᱨ ᱵᱟᱠᱷᱨᱟᱧ ᱪᱮᱥᱴᱟᱭᱮᱫᱼᱟ᱾ ᱢᱟᱲᱟᱝ ᱥᱮᱨᱢᱟ ᱠᱚᱢᱟ ᱦᱟᱸᱜ ᱤᱧ ᱪᱟᱞᱟᱣ ᱵᱟᱲᱟ ᱟᱠᱟᱱ ᱜᱮ, ᱱᱤᱭᱟᱹ ᱥᱮᱨᱢᱟ ᱪᱮᱫ ᱪᱤᱠᱟᱹᱜ ᱠᱟᱱᱟ ᱵᱟᱝ ᱞᱟᱹᱭᱚᱜᱚᱜ ᱠᱟᱱᱟ, ᱥᱮᱴᱮᱨ ᱞᱮᱱᱠᱷᱟᱱ ᱵᱟᱲᱟᱭᱚᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾